ᱥᱳᱥᱟᱞ ᱢᱤᱰᱤᱭᱟ ᱨᱮ ᱯᱨᱮᱢᱞᱚᱛᱟ ᱴᱩᱰᱩ ᱠᱟᱛᱮ ᱢᱤᱫᱴᱟᱝ ᱪᱮᱱᱮᱞ ᱢᱮᱱᱟᱜᱼᱟ᱾ ᱛᱚ ᱡᱟᱦᱟᱸ ᱨᱮ ᱯᱨᱮᱢᱞᱚᱛᱟ ᱴᱩᱰᱩ ᱧᱩᱛᱩᱢᱟᱱᱤᱡ ᱢᱤᱫᱴᱟᱝ ᱵᱤᱴᱤ ᱜᱤᱫᱽᱨᱟᱹ ᱟᱭᱟᱜ ᱞᱟᱭᱤᱯᱷ ᱨᱮᱭᱟᱜ ᱯᱨᱚᱵᱞᱮᱢ ᱮ ᱞᱟᱹᱭᱫᱟ ᱟᱨ ᱠᱟᱯᱷᱤ ᱵᱷᱟᱭᱨᱟᱞᱚᱜ ᱠᱟᱱᱟ ᱥᱳᱥᱟᱞ ᱢᱤᱰᱤᱭᱟ ᱨᱮ᱾ ᱟᱨ ᱱᱚᱣᱟ ᱡᱤᱱᱤᱥ ᱮ ᱞᱟᱹᱭᱫᱟ ᱡᱮ ᱵᱚᱞᱮ ᱩᱱᱤ ᱥᱟᱶ ᱠᱩᱱᱟᱞ ᱵᱟᱥᱠᱮ, ᱡᱟᱦᱟᱸᱭ ᱫᱚ ᱥᱟᱱᱛᱟᱞᱤ ᱯᱷᱤᱞᱢ ᱤᱱᱰᱟᱥᱴᱨᱤ ᱨᱮᱱ ᱦᱤᱨᱳ ᱠᱟᱱᱟᱭ, ᱩᱱᱤ ᱥᱟᱶ ᱮ ᱫᱷᱳᱠᱟ ᱟᱠᱟᱫᱟᱭ, ᱢᱚᱛᱞᱚᱵ ᱜᱤᱫᱽᱨᱟᱹ ᱢᱮᱱᱟᱭ ᱛᱟᱭᱟ ᱟᱨ ᱵᱚᱦᱚᱛ ᱥᱟᱨᱟ ᱪᱤᱡᱽ ᱜᱟᱞᱢᱟᱨᱟᱣ ᱠᱚ, ᱠᱟᱛᱷᱟ ᱠᱚ ᱨᱟᱠᱟᱵᱚᱜ ᱠᱟᱱᱟ᱾ ᱛᱚ ᱱᱚᱣᱟ ᱡᱟᱦᱟᱸᱭ ᱯᱨᱮᱢᱞᱚᱛᱟ ᱴᱩᱰᱩ ᱠᱟᱱᱟᱭ, ᱩᱱᱤ ᱟᱹᱰᱤ ᱦᱤᱢᱢᱚᱛ ᱨᱮᱭᱟᱜ ᱮ ᱠᱟᱹᱢᱤ ᱟᱠᱟᱫᱟ ᱥᱮ ᱟᱹᱰᱤ ᱩᱱᱤ ᱥᱟᱨᱦᱟᱣ ᱤᱧ ᱮᱢᱟᱣᱟᱭᱟ᱾ ᱩᱱᱤ ᱩᱱᱟᱹᱜ ᱦᱤᱢᱢᱚᱛ ᱠᱟᱛᱮ ᱮ ᱨᱚᱲ ᱫᱟᱲᱮᱭᱟᱫᱟ ᱟᱭᱟᱜ ᱫᱩᱠ ᱟᱨ ᱛᱟᱠᱞᱤᱯ᱾ ᱟᱨ ᱯᱨᱮᱢᱞᱚᱛᱟ ᱴᱩᱰᱩ ᱞᱮᱠᱟᱱ ᱟᱵᱚ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮ ᱟᱭᱢᱟ ᱠᱩᱲᱤ ᱜᱤᱫᱽᱨᱟᱹ ᱢᱮᱱᱟᱜ ᱠᱚᱣᱟ ᱡᱟᱦᱟᱸᱭ ᱫᱚ ᱱᱚᱝᱠᱟ ᱮᱥᱠᱟᱨ ᱛᱮ ᱜᱤᱫᱽᱨᱟᱹ ᱡᱚᱛᱚᱱ ᱦᱩᱭᱩᱜ ᱠᱟᱱ ᱛᱟᱠᱚᱣᱟ ᱟᱨ ᱵᱟᱵᱟ ᱦᱚᱲ ᱜᱤᱫᱽᱨᱟᱹ ᱵᱟᱹᱜᱤ ᱠᱟᱛᱮ ᱠᱳᱭ ᱡᱤᱢᱢᱮᱫᱟᱨᱤ ᱵᱟᱠᱚ ᱩᱴᱷᱟᱹᱣ ᱮᱫᱟ, ᱠᱳᱭ ᱨᱮᱥᱯᱚᱱᱥᱤᱵᱤᱞᱤᱴᱤ ᱵᱟᱠᱚ ᱩᱴᱷᱟᱹᱣ ᱮᱫᱟ᱾ ᱡᱚᱵᱠᱤ ᱜᱤᱫᱽᱨᱟᱹ ᱫᱚ ᱢᱤᱫ ᱦᱚᱲ ᱛᱮᱫᱚ ᱵᱟᱝ ᱠᱚ ᱦᱩᱭᱩᱜ ᱠᱟᱱᱟ, ᱱᱚᱣᱟ ᱫᱷᱟᱹᱨᱛᱤ ᱨᱮᱫᱚ ᱵᱟᱠᱚ ᱦᱤᱡᱩᱜ ᱠᱟᱱᱟ, ᱵᱟᱱᱟ ᱦᱚᱲ ᱡᱩᱨᱤᱯᱟᱹᱨᱤ ᱢᱤᱞᱟᱹᱣ ᱠᱟᱛᱮ᱾ ᱢᱮᱱᱠᱷᱟᱱ ᱟᱵᱚ ᱵᱚᱱ ᱧᱮᱞᱟ ᱥᱤᱝᱜᱮᱞ ᱢᱟᱫᱟᱨ ᱟᱵᱚ ᱥᱚᱢᱟᱡᱽ ᱨᱮ, ᱟᱵᱚ ᱥᱟᱱᱛᱟᱲ ᱥᱚᱢᱟᱡᱽ ᱨᱮ ᱟᱹᱰᱤ ᱡᱟᱹᱥᱛᱤ ᱢᱮᱱᱟᱜ ᱠᱚᱣᱟ᱾ ᱟᱨ ᱮᱥᱠᱟᱨ ᱛᱮ ᱜᱤᱫᱽᱨᱟᱹ ᱟᱹᱥᱩᱞ ᱦᱩᱭᱩᱜ ᱠᱟᱱ ᱛᱟᱠᱚᱣᱟ, ᱡᱚᱛᱚᱱ ᱦᱩᱭᱩᱜ ᱠᱟᱱ ᱛᱟᱠᱚᱣᱟ᱾ ᱡᱟᱦᱟᱸ ᱛᱟᱠ ᱠᱩᱱᱟᱞ ᱵᱟᱥᱠᱮᱭᱟᱜ ᱥᱯᱮᱥᱟᱞ ᱠᱟᱛᱷᱟ ᱠᱟᱱᱟ, ᱛᱚ ᱩᱱᱤ ᱦᱚᱸ ᱤᱧᱤᱧ ᱵᱟᱲᱟᱭ ᱠᱟᱫᱮᱭᱟ᱾ ᱤᱧ ᱡᱟᱦᱟᱸ ᱤᱧᱟᱹᱜ ᱚᱲᱟᱜ ᱠᱟᱱ ᱛᱤᱧᱟᱹ ᱢᱚᱫᱷᱩᱯᱩᱨ, ᱫᱮᱣᱜᱷᱚᱨ ᱡᱮᱞᱟ ᱨᱮ ᱡᱮ ᱢᱚᱫᱷᱩᱯᱩᱨ ᱢᱮᱱᱟᱜᱼᱟ, ᱢᱚᱫᱷᱩᱯᱩᱨ ᱟᱛᱳ ᱨᱮ, ᱥᱟᱦᱟᱨ ᱨᱮᱜᱮ ᱢᱤᱫᱴᱟᱝ ᱟᱛᱳ ᱢᱮᱱᱟᱜᱼᱟ ᱪᱤᱣᱴᱤᱭᱟ᱾ ᱛᱚ ᱪᱤᱣᱴᱤᱭᱟ ᱟᱛᱳ ᱨᱮᱱ ᱢᱤᱫᱴᱟᱝ ᱠᱩᱲᱤ ᱜᱤᱫᱽᱨᱟᱹ ᱢᱮᱱᱟᱭᱟ ᱱᱤᱞᱩ ᱧᱩᱛᱩᱢᱟᱱ ᱛᱮ, ᱱᱤᱞᱩ ᱢᱟᱨᱟᱱᱰᱤ᱾ ᱩᱱᱤ ᱫᱚ ᱤᱧ ᱠᱟᱹᱴᱤᱡ ᱵᱚᱭᱦᱟ ᱠᱩᱲᱤ ᱨᱮᱱ ᱜᱟᱛᱮ ᱠᱩᱲᱤ ᱛᱟᱦᱮᱸ ᱠᱟᱱᱟ᱾ ᱛᱚ ᱩᱱᱤ ᱟᱞᱮ ᱞᱮ ᱵᱟᱰᱟᱭᱟ ᱟᱹᱰᱤ ᱥᱮᱫᱟᱭ ᱠᱷᱚᱱ ᱜᱮ, ᱠᱟᱹᱴᱤᱡ ᱨᱮᱜᱮ, ᱢᱮᱴᱨᱤᱠ ᱨᱮᱠᱤᱱ ᱛᱟᱦᱮᱸ ᱠᱟᱱᱟ ᱯᱟᱥᱮᱡ, ᱢᱮᱴᱨᱤᱠ ᱤᱱᱴᱟᱨ ᱨᱮ, ᱩᱱ ᱨᱮᱜᱮ ᱠᱤᱱ ᱩᱱᱠᱤᱱ ᱠᱤᱱ ᱵᱟᱯᱞᱟ ᱟᱠᱟᱱᱟ ᱟᱨ ᱩᱱᱤ ᱠᱷᱚᱱ ᱢᱤᱫᱴᱟᱝ ᱠᱚᱲᱟ ᱜᱤᱫᱽᱨᱟᱹ ᱢᱮᱱᱟᱭᱟ᱾ ᱟᱨ ᱤᱥᱠᱮ ᱵᱟᱫ ᱡᱟᱦᱟᱸᱴᱟᱜ ᱯᱨᱮᱢᱞᱚᱛᱟ ᱴᱩᱰᱩ ᱡᱮ ᱢᱮᱱᱮᱫ ᱠᱟᱱᱟ ᱵᱚᱞᱮ ᱟᱹᱞᱤᱧ ᱫᱚᱞᱤᱧ ᱧᱟᱯᱟᱢ ᱞᱮᱱᱟ ᱢᱤᱫᱴᱟᱝ ᱡᱟᱛᱨᱟ ᱨᱮ, ᱛᱚ ᱚᱱᱟ ᱡᱟᱛᱨᱟ ᱨᱮᱭᱟᱜ ᱯᱨᱳᱜᱨᱟᱢ ᱫᱚ ᱟᱞᱮᱭᱟᱜ ᱡᱟᱦᱟᱸ ᱚᱲᱟᱜ ᱠᱟᱱ ᱛᱟᱞᱮᱭᱟ ᱯᱟᱛᱷᱚᱨ ᱪᱟᱯᱴᱤ ᱨᱮ, ᱚᱱᱟ ᱯᱟᱛᱷᱚᱨ ᱪᱟᱯᱴᱤ ᱨᱮᱜᱮ ᱟᱞᱮ ᱴᱷᱮᱱ ᱫᱚ ᱟᱨᱦᱚᱸ ᱢᱤᱫᱴᱟᱝ ᱡᱩᱫᱟᱹ ᱡᱟᱭᱜᱟ ᱨᱮ ᱚᱲᱟᱜ ᱢᱮᱱᱟᱜ ᱛᱟᱞᱮᱭᱟ, ᱢᱤᱫᱴᱟᱝ ᱠᱟᱹᱴᱤᱡ ᱢᱟᱨᱟᱝ᱾ ᱛᱚ ᱚᱸᱰᱮ ᱜᱮ ᱱᱩᱠᱩ ᱠᱩᱱᱟᱞ ᱵᱟᱥᱠᱮ ᱟᱨ ᱯᱨᱮᱢ ᱢᱟᱨᱟᱱᱰᱤ, ᱱᱩᱠᱩ ᱟᱠᱚᱣᱟᱜ ᱴᱤᱢ ᱞᱟᱹᱜᱤᱫ ᱟᱞᱮᱭᱟᱜ, ᱢᱚᱛᱞᱚᱵ ᱵᱟᱵᱟᱣᱟᱜ, ᱤᱧ ᱵᱟᱵᱟᱣᱟᱜ ᱚᱱᱟ ᱨᱩᱢ ᱠᱚ ᱦᱟᱛᱟᱣ ᱞᱮᱫᱟ᱾ ᱟᱨ ᱚᱸᱰᱮ ᱞᱟᱜᱽᱵᱷᱟᱜᱽ 3 ᱢᱟᱹᱦᱱᱮ ᱠᱮ ᱞᱟᱜᱽᱵᱷᱟᱜᱽ ᱚᱸᱰᱮ ᱩᱱᱠᱩ ᱚᱸᱰᱮ ᱠᱚ ᱛᱟᱦᱮᱱ ᱠᱟᱱ ᱛᱟᱦᱮᱱᱟ ᱟᱨ ᱠᱚ ᱯᱨᱮᱠᱴᱤᱥᱮᱫ ᱠᱟᱱ ᱛᱟᱦᱮᱱᱟ ᱟᱠᱚᱣᱟᱜ ᱴᱤᱢ ᱥᱟᱶ᱾ ᱛᱚ ᱱᱤᱛᱚᱜ ᱟᱞᱮ ᱚᱲᱟᱜ ᱨᱮᱱ ᱦᱚᱲ ᱠᱚ ᱞᱟᱹᱭᱟᱹᱧ ᱠᱟᱱᱟ, ᱦᱟᱞᱟᱸᱠᱤ ᱤᱧ ᱫᱚ ᱩᱱ ᱡᱚᱠᱷᱚᱱ ᱡᱟᱫᱟ ᱡᱟᱱᱠᱟᱨᱤ ᱵᱟᱝ ᱛᱟᱦᱮᱸ ᱠᱟᱱ ᱛᱤᱧᱟᱹ᱾ ᱛᱚ ᱢᱮᱱ ᱫᱟᱠᱚ ᱠᱩᱱᱟᱞ ᱵᱟᱥᱠᱮ ᱚᱸᱰᱮ ᱜᱮ ᱩᱱᱤ ᱱᱩᱭ ᱯᱨᱮᱢᱞᱚᱛᱟ ᱥᱟᱶ ᱮ ᱧᱟᱯᱟᱢ ᱞᱮᱱᱟ ᱟᱨ ᱥᱟᱱᱟᱢ ᱦᱚᱲ ᱠᱚ ᱵᱩᱡᱽ ᱞᱮᱫᱟ᱾ ᱛᱚ ᱩᱱ ᱡᱚᱠᱷᱮᱱ ᱡᱟᱦᱟᱸᱭ ᱠᱩᱱᱟᱞ ᱨᱮᱱ ᱡᱮ ᱯᱚᱛᱱᱤ ᱛᱟᱦᱮᱸ ᱠᱟᱱᱟ, ᱱᱤᱞᱩ, ᱯᱮᱦᱞᱤ ᱯᱚᱛᱱᱤ, ᱩᱱᱤ ᱱᱚᱣᱟ ᱨᱮ ᱚᱵᱡᱮᱠᱥᱚᱱ ᱮ ᱰᱟᱞᱟᱣ ᱞᱮᱫᱟ᱾ ᱛᱚ ᱩᱱ ᱠᱷᱚᱡ ᱠᱚ ᱵᱟᱲᱟᱭᱟ ᱵᱚᱞᱮ ᱱᱚᱝᱠᱟ ᱱᱚᱝᱠᱟ ᱠᱟᱛᱷᱟ ᱠᱟᱱᱟ᱾ ᱤᱥᱠᱮ ᱵᱟᱫ ᱠᱩᱱᱟᱞ ᱵᱟᱨᱮ ᱛᱮᱫᱚ ᱤᱧ ᱫᱚ ᱟᱨᱦᱚᱸ ᱛᱟᱭᱱᱚᱢ ᱛᱮ ᱡᱟᱵ ᱤᱧ ᱦᱚᱸ ᱢᱤᱫᱴᱟᱝ ᱥᱟᱱᱛᱷᱟᱞᱤ ᱮᱞᱵᱟᱢ ᱭᱟ ᱜᱟᱱᱟ ᱮᱞᱵᱟᱢ ᱥᱩᱴᱤᱝ ᱨᱮᱭᱟᱜ ᱠᱩᱪ ᱯᱨᱳᱜᱨᱟᱢ ᱤᱧ ᱵᱮᱱᱟᱣᱮᱫ ᱠᱟᱱ ᱛᱟᱦᱮᱱᱟ ᱢᱤᱫᱴᱟᱝ ᱤᱧᱟᱹᱜ ᱪᱮᱱᱮᱞ ᱨᱮ, ᱨᱚᱡᱽᱱᱤ ᱢᱩᱨᱢᱩ ᱠᱟᱛᱮ ᱤᱧᱟᱹᱜ ᱪᱮᱱᱮᱞ ᱡᱮ ᱢᱮᱱᱟᱜᱼᱟ, ᱚᱱᱟᱨᱮ ᱨᱤᱞᱤᱡᱽ ᱦᱚᱸᱧ ᱨᱤᱞᱤᱡᱽ ᱠᱟᱫᱟ ᱵᱤᱨ ᱵᱟᱦᱟ ᱥᱟᱶ᱾ ᱛᱚ ᱵᱤᱨ ᱵᱟᱦᱟ ᱢᱮᱴᱟᱨ ᱨᱮᱦᱚᱸ ᱤᱧ ᱵᱚᱭᱦᱟ ᱡᱟᱦᱟᱸᱭ ᱠᱟᱱᱟᱭ, ᱵᱤᱨ ᱵᱟᱦᱟ ᱥᱟᱶ ᱦᱚᱸ ᱠᱩᱱᱟᱞ ᱫᱚ ᱟᱹᱰᱤ ᱵᱚᱫᱥᱩᱞᱩᱠᱤ ᱠᱟᱹᱢᱤᱭᱮᱫ ᱠᱟᱱ ᱛᱟᱦᱮᱱᱟ, ᱵᱚᱦᱚᱛ ᱡᱟᱫᱟ ᱢᱟᱨᱯᱤᱴᱮᱫ ᱠᱟᱱ ᱛᱟᱦᱮᱱᱟ ᱥᱮ ᱜᱟᱞᱟᱛ ᱵᱤᱦᱮᱵ ᱮᱫ ᱠᱟᱱ ᱛᱟᱦᱮᱱᱟ᱾ ᱚᱱᱟ ᱫᱚ ᱯᱩᱨᱟᱹ ᱥᱟᱱᱛᱷᱟᱞ ᱯᱷᱤᱞᱢ ᱤᱱᱰᱟᱥᱴᱨᱤ ᱠᱚ ᱵᱟᱰᱟᱭᱟ᱾ ᱛᱚ ᱡᱟᱵ ᱥᱩᱴᱤᱝ ᱦᱩᱭᱩᱜ ᱠᱟᱱ ᱛᱟᱦᱮᱱᱟ, ᱩᱱ ᱡᱚᱠᱷᱮᱡ ᱟᱞᱮ ᱴᱷᱮᱱ ᱵᱤᱨ ᱵᱟᱦᱟ ᱦᱤᱡᱩᱜ ᱠᱟᱱ ᱛᱟᱦᱮᱱᱟᱭ, ᱛᱚ ᱩᱱ ᱡᱚᱠᱷᱮᱡ ᱩᱱᱤ ᱦᱚᱸᱭ ᱞᱟᱹᱭ ᱟᱹᱫᱤᱧ ᱛᱟᱦᱮᱱᱟ ᱵᱚᱞᱮ ᱱᱩᱭ ᱥᱟᱶ ᱱᱚᱝᱠᱟ ᱱᱚᱝᱠᱟ᱾ ᱤᱥᱠᱮ ᱵᱟᱫ ᱤᱧ ᱵᱚᱭᱦᱟ ᱡᱟᱦᱟᱸᱭ ᱠᱟᱱᱟᱭ ᱯᱚᱝᱠᱚᱡᱽ ᱢᱩᱨᱢᱩ, ᱩᱱᱤ ᱥᱟᱶ ᱥᱩᱴᱤᱝ ᱛᱟᱦᱮᱸ ᱠᱟᱱᱟ ᱵᱤᱨ ᱵᱟᱦᱟᱣᱟᱜ, ᱛᱚ ᱚᱸᱰᱮ ᱦᱚᱸ ᱦᱮᱡ ᱠᱟᱛᱮ ᱵᱟᱹᱲᱤᱡ ᱮ ᱵᱮᱣᱦᱟᱨᱮᱫ ᱠᱟᱱ ᱛᱟᱦᱮᱱᱟ ᱠᱩᱱᱟᱞ ᱵᱟᱥᱠᱮ᱾ ᱛᱚ ᱚᱱᱟ ᱨᱮᱭᱟᱜ ᱤᱧ ᱵᱚᱭᱦᱟᱭ ᱵᱤᱨᱳᱫᱷ ᱞᱮᱫᱟ, ᱟᱨ ᱵᱤᱨᱳᱫᱷ ᱠᱟᱛᱮ ᱩᱱᱠᱤᱱ ᱵᱤᱪ ᱨᱮ ᱢᱟᱨᱯᱤᱴ ᱦᱚᱸ ᱦᱩᱭ ᱞᱮᱱᱟ᱾ ᱛᱚ ᱩᱱᱨᱮ ᱤᱧ, ᱩᱱ ᱡᱚᱠᱷᱮᱡ ᱤᱧ ᱨᱚᱲ ᱞᱮᱫᱟ, ᱢᱤᱫᱴᱟᱝ ᱯᱳᱥᱴ ᱵᱚᱨᱚᱝ ᱤᱧ ᱚᱞ ᱞᱮᱫᱟ ᱠᱩᱱᱟᱞ ᱵᱟᱥᱠᱮ ᱵᱟᱠᱷᱨᱟ ᱛᱮ, ᱩᱱᱤ ᱣᱟᱨᱱᱤᱝ ᱤᱧ ᱮᱢᱟᱫᱮ ᱛᱟᱦᱮᱱᱟ ᱵᱚᱞᱮ ᱟᱨ ᱱᱚᱝᱠᱟ ᱟᱞᱚᱢ ᱠᱟᱹᱢᱤ ᱵᱟᱲᱟᱭᱟ, ᱟᱨ ᱵᱟᱝᱠᱷᱟᱱ ᱫᱚ ᱟᱢ ᱠᱷᱤᱞᱟᱯ ᱨᱮ ᱮᱠᱥᱮᱱ ᱞᱮ ᱦᱟᱛᱟᱣᱟ᱾ ᱢᱮᱱᱠᱷᱟᱱ ᱱᱚᱣᱟ ᱨᱮ ᱢᱤᱫᱴᱟᱝ ᱯᱨᱚᱵᱞᱮᱢ ᱨᱮᱭᱟᱜ ᱵᱟᱛ ᱫᱚ ᱠᱟᱱᱟ, ᱡᱮᱭᱥᱮ ᱠᱤ ᱠᱩᱱᱟᱞ ᱵᱟᱥᱠᱮ ᱫᱚ ᱟᱭᱢᱟ ᱠᱩᱲᱤ ᱜᱤᱫᱽᱨᱟᱹ ᱥᱟᱶ ᱵᱮᱵᱟᱹᱲᱤᱡ ᱮ ᱵᱮᱣᱦᱟᱨ ᱠᱟᱫᱟᱭ ᱥᱮ ᱩᱱᱠᱩ ᱥᱟᱶ ᱩᱱᱟᱹᱜ ᱵᱷᱟᱭᱞᱮᱱᱥ ᱮᱫ ᱠᱟᱱᱟᱭ᱾ ᱡᱮᱭᱥᱮ ᱟᱜᱟᱨ ᱵᱤᱨ ᱵᱟᱦᱟᱣᱟᱜ ᱦᱚᱸ ᱠᱟᱛᱷᱟᱢ ᱢᱮᱱ ᱠᱷᱟᱡ, ᱛᱚ ᱱᱤᱛᱚᱜ ᱱᱩᱭ ᱵᱚᱱ ᱵᱟᱰᱟᱭᱟ ᱵᱤᱨ ᱵᱟᱦᱟ ᱦᱟᱸᱥᱫᱟ ᱢᱤᱫᱴᱟᱝ ᱵᱤᱫᱷᱟᱭᱚᱠ ᱮ ᱵᱮᱱᱟᱣ ᱠᱟᱱᱟ, ᱢᱤᱫᱴᱟᱝ ᱢᱚᱱᱛᱨᱤ ᱵᱮᱱᱟᱣ ᱮᱱᱟ, ᱣᱚᱱ ᱢᱚᱱᱛᱨᱤ᱾ ᱦᱟᱞᱟᱸᱠᱤ ᱱᱤᱛᱚᱜ ᱫᱚ ᱩᱱᱤ ᱥᱟᱶ ᱮᱥᱟ ᱠᱩᱪ ᱢᱤᱥᱵᱤᱦᱮᱵᱽ ᱵᱟᱝ ᱦᱩᱭᱩᱜ ᱠᱟᱱᱟ᱾ ᱤᱥᱠᱮ ᱵᱟᱣᱡᱩᱫ ᱡᱟᱵ ᱩᱱᱟᱹᱜ ᱞᱟᱹᱴᱩ ᱯᱳᱥᱴ ᱨᱮᱢ ᱪᱟᱞᱟᱣ ᱮᱱᱟ, ᱛᱚ ᱟᱢᱟᱜ ᱨᱮᱥᱯᱚᱱᱥᱤᱵᱤᱞᱤᱴᱤ ᱛᱟᱦᱮᱸ ᱠᱟᱱᱟ ᱢᱤᱫᱴᱟᱝ ᱜᱚᱜᱚ ᱦᱚᱲ ᱦᱩᱭ ᱠᱟᱛᱮ, ᱢᱤᱫᱴᱟᱝ ᱟᱭᱳ ᱦᱚᱲ ᱦᱩᱭ ᱠᱟᱛᱮ ᱟᱢ ᱯᱟᱣᱟᱨᱯᱷᱩᱞ ᱜᱚᱜᱚ ᱦᱚᱲᱮᱢ ᱵᱮᱱᱟᱣ ᱮᱱᱟ, ᱛᱚ ᱱᱩᱭ ᱠᱷᱤᱞᱟᱯ ᱨᱮ ᱟᱢ ᱮᱠᱥᱮᱱ ᱦᱟᱛᱟᱣ ᱞᱮᱠ ᱠᱟᱱᱟ, ᱤᱧᱟᱹᱜ ᱡᱟᱦᱟᱸ ᱛᱟᱠ ᱦᱩᱫᱤᱥ ᱠᱟᱱ ᱛᱤᱧᱟᱹ᱾ ᱪᱮᱫᱟᱜ ᱟᱜᱟᱨ ᱜᱚᱜᱚ ᱦᱚᱲ ᱱᱚᱝᱠᱟᱱ ᱵᱟᱹᱲᱤᱡ ᱦᱚᱲ ᱞᱟᱹᱜᱤᱫ ᱟᱵᱚ ᱮᱠᱥᱮᱱ ᱵᱟᱵᱚᱱ ᱦᱟᱛᱟᱣᱟ, ᱛᱚ ᱱᱚᱜᱼᱚᱭ ᱧᱮᱞ ᱢᱮ, ᱱᱤᱛᱚᱜ ᱟᱢ ᱥᱟᱶ ᱢᱟ ᱵᱟᱹᱲᱤᱡ ᱮ ᱵᱮᱣᱦᱟᱨ ᱠᱮᱫᱟ, ᱟᱜᱽᱞᱟ ᱦᱚᱲ ᱥᱟᱶ ᱦᱚᱸ ᱱᱤᱛᱚᱜ ᱵᱟᱹᱲᱤᱡ ᱮ ᱵᱮᱣᱦᱟᱨ ᱠᱮᱫᱟ᱾ ᱛᱚ ᱚᱱᱟ ᱦᱤᱥᱟᱹᱵ ᱛᱮ ᱯᱨᱮᱢᱞᱚᱛᱟ ᱴᱩᱰᱩ ᱠᱟᱯᱷᱤ ᱥᱟᱦᱥᱤ ᱜᱚᱜᱚ ᱦᱚᱲ ᱠᱟᱱᱟᱭ, ᱩᱱᱤ ᱫᱚ ᱥᱟᱨᱦᱟᱣ ᱮᱢᱟᱣᱟᱭ ᱞᱮᱠ ᱠᱟᱱᱟ, ᱡᱮ ᱱᱩᱱᱟᱹᱜ ᱦᱤᱢᱢᱚᱛ ᱠᱟᱛᱮ ᱟᱭᱟᱜ ᱠᱟᱛᱷᱟ ᱥᱳᱥᱟᱞ ᱢᱤᱰᱤᱭᱟ ᱨᱮ ᱨᱚᱲ ᱠᱮᱫᱟᱭ᱾ ᱢᱮᱱᱠᱷᱟᱱ ᱯᱨᱮᱢᱞᱚᱛᱟ ᱦᱚᱸ ᱢᱤᱫᱴᱟᱝ ᱱᱮᱦᱚᱨᱤᱧ ᱱᱮᱦᱚᱨᱟᱭᱟ, ᱵᱚᱞᱮ ᱴᱷᱤᱠ ᱜᱮᱭᱟ, ᱟᱪᱪᱷᱤ ᱵᱟᱛ ᱠᱟᱱᱟ, ᱥᱳᱥᱟᱞ ᱢᱤᱰᱤᱭᱟ ᱨᱮ ᱟᱢ ᱠᱟᱛᱷᱟᱢ ᱟᱲᱟᱜ ᱮᱫᱟ ᱥᱮ ᱦᱚᱲᱮᱢ ᱡᱟᱜᱽᱨᱩᱠ, ᱡᱟᱹᱨᱩᱨᱤ ᱜᱮᱭᱟ ᱦᱚᱲᱟᱜ ᱵᱚᱞᱮ ᱚᱱᱟ ᱥᱟᱪᱟᱭᱤ ᱠᱷᱚᱡ ᱦᱚᱲ ᱡᱟᱱᱠᱟᱨᱤ ᱮᱢᱟᱣᱟᱠᱚ ᱟᱹᱰᱤ ᱡᱟᱹᱨᱩᱨᱤ ᱜᱮᱭᱟ᱾ ᱡᱮ ᱦᱤᱥᱟᱹᱵ ᱥᱚᱢᱟᱡᱽ ᱨᱮ ᱩᱱᱤ ᱦᱚᱲ ᱟᱹᱰᱤ ᱥᱚᱢᱢᱟᱱᱤᱛ ᱦᱚᱲᱮ ᱞᱮᱠᱷᱟᱜ ᱠᱟᱱᱟᱭ ᱥᱮ ᱟᱹᱰᱤ ᱦᱤᱨᱳᱭ ᱞᱮᱠᱷᱟᱜ ᱠᱟᱱᱟ, ᱚᱱᱟ ᱩᱱᱤ ᱯᱨᱚᱛᱤᱥᱴᱷᱟ ᱪᱟᱵᱟᱜ ᱞᱮᱠ ᱠᱟᱱ ᱛᱟᱭᱟ᱾ ᱟᱠᱷᱤᱨ ᱜᱤᱫᱽᱨᱟᱹ ᱫᱚ ᱵᱟᱱᱟ ᱦᱚᱲ ᱛᱮᱵᱮᱱ ᱡᱟᱱᱟᱢ ᱠᱟᱫᱮᱭᱟ, ᱛᱚ ᱜᱤᱫᱽᱨᱟᱹ ᱟᱜ ᱡᱤᱢᱢᱮᱫᱟᱨᱤ ᱫᱚ ᱵᱟᱱᱟ ᱦᱚᱲ ᱩᱴᱷᱟᱹᱣ ᱞᱮᱠ ᱠᱟᱱᱟ, ᱢᱤᱫᱴᱟᱝ ᱜᱚᱜᱚ ᱦᱚᱲ ᱜᱮ ᱪᱮᱫᱟᱜ ᱮ ᱩᱴᱷᱟᱹᱣᱟ? ᱛᱚ ᱱᱚᱣᱟ ᱥᱟᱹᱦᱤ ᱥᱟᱣᱟᱞ ᱠᱟᱱᱟ ᱠᱤ ᱜᱤᱫᱽᱨᱟᱹᱣᱟᱜ ᱨᱮᱥᱯᱚᱱᱥᱤᱵᱤᱞᱤᱴᱤ ᱩᱴᱷᱟᱱᱟ ᱫᱚᱱᱚ ᱠᱤ ᱡᱤᱢᱢᱮᱫᱟᱨᱤ ᱠᱟᱱᱟ᱾ ᱟᱨ ᱠᱟᱛᱷᱟ ᱫᱚ ᱠᱟᱱᱟ, ᱟᱜᱟᱨ ᱤᱧᱟᱹᱜ ᱠᱟᱦᱱᱟ ᱫᱚ ᱱᱚᱣᱟ ᱠᱟᱱᱟ, ᱵᱚᱞᱮ ᱟᱜᱟᱨ ᱟᱢ ᱱᱚᱣᱟ ᱠᱟᱛᱷᱟᱢ ᱨᱟᱠᱟᱵ ᱠᱟᱫᱟ ᱥᱳᱥᱟᱞ ᱢᱤᱰᱤᱭᱟ ᱨᱮ, ᱟᱹᱰᱤ ᱢᱚᱡᱽ ᱠᱟᱛᱷᱟ, ᱟᱹᱰᱤ ᱱᱟᱯᱟᱭ ᱠᱟᱛᱷᱟ᱾ ᱥᱟᱶᱛᱮ ᱱᱚᱣᱟᱧ ᱢᱮᱛᱟᱢᱟ ᱡᱮ ᱵᱚᱞᱮ ᱮᱠᱮᱱ ᱥᱳᱥᱟᱞ ᱢᱤᱰᱤᱭᱟ ᱨᱮ ᱠᱟᱛᱷᱟ ᱨᱟᱠᱟᱵ ᱠᱟᱛᱮ ᱫᱚ ᱵᱟᱝ ᱦᱩᱭᱩᱜᱼᱟ, ᱟᱨ ᱱᱩᱭ ᱠᱷᱤᱞᱟᱯ ᱞᱤᱜᱟᱞ ᱮᱠᱥᱮᱱ ᱦᱟᱛᱟᱣ ᱢᱮ᱾ ᱞᱤᱜᱟᱞ ᱮᱠᱥᱮᱱ ᱫᱚ ᱪᱮᱫ ᱞᱮᱠᱟᱢ ᱦᱟᱛᱟᱣᱟ? ᱡᱮᱭᱥᱮ ᱜᱤᱫᱽᱨᱟᱹ ᱢᱮᱱᱟᱭᱟ, ᱛᱚ ᱥᱚᱵᱥᱮ ᱯᱮᱦᱞᱮ ᱟᱢ ᱢᱮᱱᱴᱮᱱᱮᱱᱥ ᱞᱟᱹᱜᱤᱫ ᱫᱟᱣᱟᱭ ᱢᱮ᱾ ᱫᱩᱥᱨᱟ, ᱟᱢ ᱥᱟᱶ ᱡᱮ ᱡᱷᱩᱴ ᱮ ᱨᱚᱲ ᱠᱟᱫᱟ, ᱮᱲᱮ ᱨᱚᱲ ᱠᱟᱫᱟ, ᱱᱚᱣᱟ ᱫᱚ ᱰᱚᱢᱮᱥᱴᱤᱠ ᱵᱷᱟᱭᱞᱮᱱᱥ ᱮᱠᱴ 2005 ᱨᱮ ᱦᱤᱡᱩᱜᱼᱟ, ᱥᱮ ᱟᱢ ᱡᱤᱢᱢᱮᱫᱟᱨᱤ ᱵᱟᱭ ᱩᱴᱷᱟᱹᱣ ᱮᱫᱟ, ᱛᱚ ᱟᱢ ᱟᱢᱟᱜ ᱚᱫᱷᱤᱠᱟᱨ ᱢᱮᱱᱟᱜᱼᱟ, ᱪᱮᱫᱟᱜ ᱟᱢᱨᱮᱱ ᱜᱤᱫᱽᱨᱟᱹ ᱢᱮᱱᱟᱭᱟ, ᱩᱱᱤ ᱮᱥᱠᱟᱨ ᱛᱮ ᱟᱢ ᱧᱮᱞ ᱦᱩᱭᱩᱜ ᱛᱟᱢᱟ᱾ ᱛᱚ ᱟᱢᱟᱜ ᱛᱟᱦᱮᱱ ᱨᱮᱭᱟᱜ ᱵᱮᱵᱚᱥᱛᱷᱟ, ᱟᱢᱟᱜ ᱡᱚᱢ ᱧᱩ ᱨᱮᱭᱟᱜ ᱵᱮᱵᱚᱥᱛᱷᱟ, ᱥᱟᱨᱟ ᱪᱤᱡᱽ ᱰᱚᱢᱮᱥᱴᱤᱠ ᱵᱷᱟᱭᱞᱮᱱᱥ ᱮᱠᱴ 2005 ᱨᱮ ᱞᱟᱹᱜᱩᱜᱼᱟ, ᱯᱟᱥᱚᱜᱼᱟ ᱚᱱᱟᱨᱮ, ᱴᱷᱤᱠ ᱜᱮᱭᱟ? ᱚᱱᱟ ᱫᱷᱟᱨᱟ ᱞᱟᱜᱟᱣ ᱢᱮ᱾ ᱛᱮᱥᱟᱨ ᱠᱟᱛᱷᱟ, ᱟᱢ ᱡᱮᱢ ᱢᱮᱱ ᱠᱮᱫᱟ ᱵᱚᱞᱮ ᱯᱟᱭᱥᱟᱭ ᱴᱷᱚᱠ ᱠᱟᱜ ᱢᱮᱭᱟ, ᱫᱟᱦᱮᱡᱽ ᱢᱮᱱ ᱠᱟᱛᱮ ᱟᱢ ᱯᱟᱭᱥᱟᱭ ᱠᱚᱭ ᱠᱟᱜ ᱢᱮᱭᱟ, ᱨᱮᱡ ᱠᱟᱜ ᱢᱮᱭᱟ, ᱱᱚᱣᱟ ᱠᱟᱛᱷᱟ ᱦᱚᱸ ᱥᱟᱹᱨᱤ ᱜᱮᱢ ᱞᱟᱹᱭᱫᱟ᱾ ᱪᱮᱫᱟᱜ ᱮᱱᱛᱮ ᱤᱧ ᱫᱚᱧ ᱵᱟᱲᱟᱭᱟ ᱱᱩᱭ ᱫᱚ ᱵᱤᱨᱵᱟᱦᱟ ᱦᱚᱸ ᱚᱱᱠᱟ ᱜᱮ ᱯᱟᱭᱥᱟᱭ ᱠᱚᱭ ᱠᱟᱫᱮ ᱛᱟᱦᱮᱱᱟ᱾ ᱟᱨ ᱱᱩᱭ ᱡᱟᱢᱤᱱᱩ ᱢᱮᱱᱟᱭᱟ ᱟᱞᱮ ᱢᱚᱫᱷᱩᱯᱩᱨ ᱨᱮᱱ, ᱩᱱᱤ ᱥᱟᱶ ᱦᱚᱸ ᱚᱱᱠᱟ ᱜᱮ ᱯᱟᱭᱥᱟᱭ ᱴᱷᱚᱠ ᱠᱟᱫᱮᱭᱟ᱾ ᱛᱚ ᱱᱩᱭ ᱫᱚ ᱥᱟᱱᱟᱢ ᱦᱚᱲ ᱚᱱᱠᱟ ᱜᱮ ᱯᱟᱭᱥᱟᱭ ᱠᱚᱭ ᱠᱟᱜ ᱠᱚᱣᱟ, ᱥᱟᱱᱟᱢ ᱠᱩᱲᱤ ᱦᱚᱲ ᱚᱱᱠᱟ ᱜᱮ ᱯᱟᱭᱥᱟᱭ ᱴᱷᱚᱠ ᱠᱚᱣᱟ᱾ ᱛᱚ ᱫᱟᱦᱮᱡᱽ ᱮᱠᱴ ᱦᱚᱸ ᱱᱩᱭ ᱨᱮ ᱞᱟᱜᱟᱜᱼᱟ, 498A, ᱴᱷᱤᱠ ᱜᱮᱭᱟ? ᱟᱨ ᱚᱱᱟ ᱨᱮ ᱡᱮ ᱟᱢ ᱥᱟᱶ ᱡᱮ ᱢᱟᱨᱯᱤᱴ ᱠᱟᱫᱟ, ᱟᱢ ᱥᱟᱶ ᱡᱮ ᱵᱷᱟᱭᱞᱮᱱᱥ ᱠᱟᱫᱟ, ᱚᱱᱟ ᱠᱚ ᱥᱟᱱᱟᱢ ᱫᱷᱟᱨᱟ ᱞᱟᱜᱟᱜᱼᱟ᱾ ᱛᱚ ᱱᱚᱣᱟ ᱢᱮᱥᱮᱡᱽ ᱟᱫᱷᱟᱨ ᱛᱮ ᱥᱮ ᱱᱚᱣᱟ ᱵᱷᱤᱰᱤᱭᱳ ᱟᱫᱷᱟᱨ ᱛᱮ ᱯᱨᱮᱢᱞᱚᱛᱟ ᱴᱩᱰᱩ ᱱᱚᱣᱟ ᱥᱟᱨᱦᱟᱣ ᱥᱮ ᱱᱚᱣᱟ ᱦᱤᱢᱢᱚᱛ ᱤᱧ ᱮᱢᱟᱭᱟ, ᱵᱚᱞᱮ ᱟᱢ ᱡᱮᱢᱚᱱᱮᱢ ᱠᱮᱥ ᱢᱮ᱾ ᱟᱨ ᱠᱤᱥᱤ ᱵᱷᱤ ᱯᱨᱚᱠᱟᱨ ᱠᱟ ᱟᱢ ᱦᱮᱞᱯ ᱡᱟᱹᱨᱩᱲᱟᱢ ᱠᱷᱟᱡ, ᱠᱟᱹᱱᱩᱱᱤ ᱦᱮᱞᱯ ᱭᱟ ᱠᱤᱥᱤ ᱵᱷᱤ ᱯᱨᱚᱠᱟᱨ ᱥᱮ ᱟᱢ ᱠᱳᱭ ᱫᱤᱠᱠᱟᱛ ᱮᱢ ᱟᱹᱭᱠᱟᱹᱜ ᱠᱟᱱ ᱠᱷᱟᱡ, ᱛᱚ ᱤᱧᱟᱹᱜ ᱱᱟᱢᱵᱟᱨ ᱟᱭᱢᱟ ᱦᱚᱲ ᱴᱷᱮᱡ ᱢᱮᱱᱟᱜ ᱜᱮᱭᱟ᱾ ᱟᱨ ᱛᱚ ᱟᱢ ᱠᱚᱱᱴᱟᱠᱴ ᱢᱮ ᱟᱞᱮ ᱥᱟᱶ, ᱜᱚᱲᱚ ᱟᱢᱟᱞᱮ᱾ ᱟᱜᱟᱨ ᱣᱟᱹᱠᱤᱞ ᱨᱮᱭᱟᱜ ᱟᱢ ᱯᱷᱤᱥ ᱮᱢᱚᱜ ᱨᱮ ᱠᱩᱪ ᱫᱤᱠᱠᱟᱛ ᱢᱮᱱᱟᱜ ᱛᱟᱢ ᱠᱷᱟᱡ, ᱛᱚ ᱟᱞᱮ ᱞᱮ ᱜᱚᱲᱚ ᱟᱢᱟ, ᱟᱞᱮᱭᱟᱜ ᱥᱚᱝᱜᱚᱴᱷᱚᱱ, ᱟᱞᱮᱭᱟᱜ ᱴᱤᱢ ᱟᱢᱮ ᱜᱚᱲᱚ ᱟᱢᱟ᱾ ᱟᱨ ᱵᱷᱤᱰᱤᱭᱳ ᱵᱮᱱᱟᱣ ᱛᱮᱫᱚ ᱟᱞᱚᱢ ᱵᱟᱹᱜᱤᱭᱟ, ᱟᱢ ᱵᱮᱱᱟᱣ ᱛᱮᱜᱮ ᱛᱟᱦᱮᱱ ᱢᱮ᱾ ᱟᱢᱟᱜ ᱚᱱᱩᱵᱷᱚᱵ, ᱟᱢᱟᱜ ᱥᱩᱠ, ᱟᱢᱟᱜ ᱫᱩᱠ ᱥᱮᱭᱟᱨ ᱛᱮᱜᱮ ᱛᱟᱦᱮᱱ ᱢᱮ᱾ ᱡᱟᱦᱟᱸ ᱛᱟᱠ ᱠᱚᱢᱮᱱᱴ ᱨᱮ ᱵᱟᱹᱲᱤᱡ ᱠᱚᱢᱮᱱᱴ ᱨᱮᱭᱟᱜ ᱥᱟᱣᱟᱞ ᱠᱟᱱᱟ, ᱛᱚ ᱱᱤᱭᱟᱹ ᱡᱤᱱᱤᱥ ᱤᱧ ᱢᱮᱛᱟᱢᱟ, ᱵᱚᱞᱮ ᱡᱟᱦᱟᱸᱭ ᱦᱚᱲ ᱜᱮ ᱵᱟᱹᱲᱤᱡ ᱠᱚ ᱠᱚᱢᱮᱱᱴ ᱮᱫᱟ, ᱚᱱᱟ ᱨᱮᱭᱟᱜ ᱚᱱᱟ ᱥᱟᱭᱠᱳᱞᱚᱡᱤ ᱵᱩᱡᱷᱟᱹᱣ ᱢᱮ, ᱚᱱᱟ ᱨᱮᱭᱟᱜ ᱢᱚᱱᱳᱵᱤᱜᱽᱜᱟᱱ ᱵᱩᱡᱷᱟᱹᱣ ᱢᱮ, ᱪᱮᱫᱟᱜ ᱠᱚ ᱠᱚᱢᱮᱱᱴ ᱮᱫᱟ᱾ ᱚᱱᱟ ᱫᱚ ᱱᱚᱣᱟ ᱤᱭᱟᱹ ᱛᱮᱠᱚ ᱠᱚᱢᱮᱱᱴ ᱮᱫᱟ, ᱛᱟᱠᱤ ᱟᱢ ᱨᱚᱲ ᱵᱟᱹᱜᱤᱭᱟᱢ, ᱟᱢ ᱡᱮᱢᱚᱱ ᱟᱞᱚᱢ ᱨᱚᱲ ᱫᱟᱲᱮᱭᱟᱜ, ᱟᱢᱟᱜ ᱫᱩᱠ ᱟᱞᱚᱢ ᱞᱟᱹᱭ ᱫᱟᱲᱮᱭᱟᱜ᱾ ᱦᱚᱲ ᱥᱚᱢᱟᱡᱽ ᱨᱮ ᱡᱮ ᱜᱟᱱᱫᱮᱜᱤ ᱢᱮᱱᱟᱜᱼᱟ, ᱡᱮ ᱞᱚᱥᱚᱫ ᱢᱮᱱᱟᱜᱼᱟ, ᱡᱮ ᱠᱤᱪᱟᱹᱲ ᱢᱮᱱᱟᱜᱼᱟ, ᱚᱱᱟ ᱵᱟᱨᱮᱛᱮ ᱟᱢ ᱟᱞᱚᱢ ᱨᱚᱲ᱾ ᱛᱚ ᱚᱱᱟ ᱥᱟᱭᱠᱳᱞᱚᱡᱤ ᱵᱩᱡᱷᱟᱹᱣ ᱢᱮ᱾ ᱛᱚ ᱦᱚᱲᱟᱜ ᱠᱚᱢᱮᱱᱴ ᱫᱚ ᱟᱞᱚᱢ ᱯᱟᱲᱟᱣᱟ᱾ ᱟᱢ ᱫᱚ ᱟᱢ ᱪᱮᱫ ᱢᱮᱱᱟᱜ ᱛᱟᱢᱟ, ᱟᱢ ᱪᱮᱫ ᱦᱩᱫᱤᱥ ᱢᱮᱱᱟᱜ ᱛᱟᱢᱟ, ᱚᱱᱟ ᱵᱮᱵᱟᱠᱤ ᱛᱮ ᱵᱤᱱᱫᱟᱥ, ᱵᱮᱡᱷᱤᱡᱷᱚᱠ, ᱵᱤᱱᱟ ᱰᱟᱨᱮ ᱨᱚᱲ ᱢᱮ, ᱞᱟᱸᱫᱟᱭ ᱢᱮ, ᱥᱩᱠ ᱫᱩᱠ ᱟᱢᱟᱜ ᱥᱮᱭᱟᱨ ᱛᱟᱢ᱾ ᱦᱚᱲ ᱪᱮᱫ ᱠᱚ ᱢᱮᱱᱫᱟ ᱵᱟᱠᱚ ᱢᱮᱱᱫᱟ, ᱚᱱᱟ ᱥᱟᱶ ᱫᱚ ᱠᱳᱭ ᱢᱚᱛᱞᱚᱵ ᱵᱟᱹᱱᱩᱜᱼᱟ᱾ ᱦᱮᱸ, ᱟᱨ ᱱᱚᱣᱟ ᱨᱚᱲ ᱫᱚ ᱪᱮᱫᱟᱜ ᱡᱟᱹᱨᱩᱨᱤ ᱢᱮᱱᱟᱜᱼᱟ, ᱚᱱᱟᱧ ᱞᱟᱹᱭᱟᱢ ᱠᱟᱱᱟ᱾ ᱨᱚᱲ ᱫᱚ ᱚᱱᱟ ᱤᱭᱟᱹᱛᱮ ᱡᱟᱹᱨᱩᱨᱤ ᱢᱮᱱᱟᱜᱼᱟ, ᱚᱱᱟ ᱤᱭᱟᱹᱛᱮ ᱟᱨ ᱮᱴᱟᱜ ᱠᱩᱲᱤ ᱜᱤᱫᱽᱨᱟᱹ ᱠᱚ ᱡᱟᱜᱽᱨᱩᱠᱚᱜᱼᱟ, ᱩᱱᱠᱩ ᱦᱚᱸᱠᱚ ᱵᱩᱡᱷᱟᱹᱣᱟ ᱵᱚᱞᱮ ᱠᱤᱥᱤ ᱠᱮ ᱥᱟᱛᱷ ᱵᱷᱤ ᱟᱜᱟᱨ ᱚᱱᱱᱭᱟᱭ ᱦᱩᱭᱩᱜ ᱠᱟᱱᱟ ᱠᱤᱥᱤ ᱠᱩᱲᱤ ᱥᱟᱶ, ᱛᱚ ᱱᱚᱝᱠᱟ ᱜᱮᱠᱚ ᱛᱤᱸᱜᱩ ᱠᱮᱴᱮᱡᱚᱜ ᱡᱮᱢᱚᱱ᱾ ᱟᱨ ᱫᱚᱥᱟᱨ ᱠᱟᱛᱷᱟ, ᱮᱠᱮᱱ ᱯᱷᱮᱥᱵᱩᱠ ᱨᱮ ᱥᱮ ᱦᱳᱣᱟᱴᱥᱮᱯ ᱨᱮ ᱥᱮ ᱤᱭᱩᱴᱤᱭᱩᱵ ᱵᱷᱤᱰᱤᱭᱳ ᱨᱮ ᱮᱠᱮᱱ ᱵᱟᱹᱲᱤᱡ ᱠᱚᱲᱟ ᱜᱤᱫᱽᱨᱟᱹ ᱫᱚ ᱵᱟᱹᱱᱩᱜ ᱠᱚᱣᱟ, ᱢᱚᱡᱽ ᱠᱚᱲᱟ ᱜᱤᱫᱽᱨᱟᱹ ᱦᱚᱸ ᱢᱮᱱᱟᱜ ᱠᱚᱣᱟ᱾ ᱱᱟᱣᱟ ᱡᱟᱦᱟᱸᱭ ᱠᱚ ᱦᱟᱨᱟᱜ ᱠᱟᱱᱟ, ᱩᱱᱠᱩ ᱠᱚ ᱵᱩᱡᱷᱟᱹᱣ ᱮᱫᱟ, ᱢᱤᱫᱴᱟᱝ ᱥᱤᱠᱷᱱᱟᱹᱛ ᱠᱚ ᱧᱟᱢ ᱮᱫᱟ ᱟᱢᱟᱜ ᱨᱚᱲ ᱛᱮ᱾ ᱩᱱᱠᱩ ᱠᱚ ᱪᱮᱫᱟ, ᱵᱚᱞᱮ ᱛᱟᱭᱱᱚᱢ ᱫᱟᱨᱟᱢ ᱡᱚᱵ ᱩᱱᱠᱩ ᱠᱚ ᱦᱟᱨᱟᱜᱼᱟ, ᱞᱟᱹᱴᱩᱜ ᱟᱠᱚ, ᱡᱟᱦᱟᱸᱭ ᱥᱟᱶ ᱟᱯᱷᱮᱭᱟᱨ ᱪᱟᱞᱟᱜ, ᱮᱲᱮ ᱠᱟᱛᱷᱟ ᱵᱟᱠᱚ ᱨᱚᱲᱟ᱾ ᱮᱲᱮ ᱠᱟᱛᱷᱟ ᱨᱚᱲ ᱠᱟᱛᱮ ᱥᱟᱫᱤ ᱠᱟ ᱡᱷᱟᱸᱥᱟ ᱫᱮᱠᱟᱨ ᱠᱮ ᱡᱟᱦᱟᱸᱭ ᱠᱩᱲᱤ ᱵᱟᱠᱚ ᱡᱷᱟᱹᱞᱤ ᱠᱚᱣᱟ, ᱵᱟᱠᱚ ᱯᱷᱟᱸᱥᱟᱣ ᱠᱚᱣᱟ᱾ ᱚᱱᱟᱛᱮ ᱡᱟᱫᱟ ᱥᱮ ᱡᱟᱫᱟ ᱢᱟᱛᱨᱟ ᱨᱮ ᱟᱯᱮᱭᱟᱜ ᱚᱱᱩᱵᱷᱚᱵ ᱥᱮᱭᱟᱨ ᱯᱮ᱾ ᱠᱩᱲᱤ ᱜᱤᱫᱽᱨᱟᱹ, ᱟᱹᱰᱤ ᱱᱟᱯᱟᱭ ᱠᱟᱛᱷᱟ᱾ ᱚᱱᱟ ᱤᱭᱟᱹᱛᱮ ᱠᱳᱭ ᱴᱮᱱᱥᱚᱱ ᱦᱟᱛᱟᱣ ᱨᱮᱭᱟᱜ ᱡᱟᱹᱨᱩᱲ ᱫᱚ ᱵᱟᱹᱱᱩᱜᱼᱟ᱾ ᱵᱤᱱᱫᱟᱥ, ᱵᱮᱵᱟᱠ ᱨᱚᱲ ᱯᱮ ᱟᱨ ᱞᱟᱦᱟᱜ ᱯᱮ᱾